ᱡᱚᱦᱟᱨ ᱜᱮ᱾ ᱞᱟᱦᱟᱛᱮ ᱞᱮᱠᱟ ᱜᱮ ᱟᱨᱦᱚᱸ ᱟᱹᱰᱤ ᱱᱟᱯᱟᱭ ᱠᱟᱛᱷᱟᱧ ᱟᱹᱜᱩ ᱠᱟᱫᱟ ᱟᱵᱚ ᱠᱚ ᱛᱟᱞᱟᱨᱮ᱾ ᱵᱚᱞᱮ ᱱᱤᱭᱟᱹ ᱛᱮᱦᱮᱧ ᱠᱟᱛᱷᱟᱭ ᱞᱟᱹᱜᱤᱫ ᱡᱮ ᱛᱮᱦᱮᱧ ᱫᱚ ᱛᱤᱱᱟᱹᱜ ᱦᱚᱲ ᱯᱟᱹᱣᱨᱟᱹ ᱦᱟᱺᱰᱤ ᱠᱚ ᱵᱮᱱᱟᱣᱮᱫ ᱠᱟᱱᱟ ᱟᱵᱚ ᱥᱟᱱᱛᱟᱲ ᱥᱚᱢᱟᱡᱽ ᱵᱤᱪ ᱨᱮ ᱥᱮ ᱟᱛᱳ ᱨᱮ, ᱡᱚᱛᱚ ᱦᱚᱲ ᱞᱟᱹᱜᱤᱫ ᱯᱟᱹᱣᱨᱟᱹ ᱵᱮᱱᱟᱣ ᱟᱨ ᱪᱮᱫ ᱞᱮᱠᱟ ᱠᱚ ᱟᱹᱠᱷᱨᱤᱧ ᱮᱫᱟ, ᱚᱱᱟ ᱵᱤᱥᱮᱥ ᱛᱮ ᱛᱮᱦᱮᱧ ᱫᱚ ᱡᱟᱫᱟᱧ ᱜᱟᱞᱢᱟᱨᱟᱣᱟ᱾ ᱟᱨ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱛᱚᱵᱮ ᱟᱹᱱᱤᱡ ᱜᱮ ᱱᱤᱭᱟᱹ ᱠᱤᱥᱟᱹ ᱨᱮᱱᱟᱜ ᱥᱤᱵᱤᱞ ᱫᱚᱵᱚᱱ ᱧᱟᱢ ᱫᱟᱲᱮᱭᱟᱜᱼᱟ᱾ ᱵᱟᱠᱷᱟᱡ ᱫᱚ ᱛᱟᱞᱟ ᱵᱤᱪ ᱨᱮᱵᱚᱱ ᱧᱮᱞ ᱞᱮᱠᱷᱟᱡ ᱫᱚ ᱟᱨ ᱵᱚᱱ ᱠᱟᱴᱟ ᱜᱤᱰᱤ ᱠᱷᱟᱡ ᱫᱚ ᱠᱳᱭ ᱯᱷᱟᱭᱫᱟ ᱵᱟᱹᱱᱩᱜᱼᱟ᱾ ᱚᱱᱟᱛᱮᱧ ᱢᱮᱱᱟ ᱥᱩᱨᱩ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱵᱚᱞᱮ ᱮᱦᱚᱵ ᱛᱟᱵᱚᱱᱟᱹᱧ, ᱵᱚᱞᱮ ᱢᱤᱫ ᱞᱟᱦᱟᱛᱮᱧ ᱪᱟᱞᱟᱣ ᱞᱮᱱᱟ ᱯᱟᱹᱣᱨᱟᱹ ᱧᱩ ᱢᱤᱫᱴᱟᱝ ᱟᱛᱳ ᱨᱮ, ᱧᱩᱛᱩᱢ ᱫᱚ ᱵᱟᱹᱧ ᱞᱟᱹᱭᱟ᱾ ᱯᱩᱨᱟᱹ ᱟᱛᱳ ᱨᱮ, ᱥᱟᱱᱛᱟᱲ ᱥᱚᱢᱟᱡᱽ ᱨᱮ ᱯᱩᱨᱟᱹ ᱢᱤᱫᱴᱟᱝ ᱟᱛᱳ ᱨᱤᱧ ᱪᱟᱞᱟᱣ ᱮᱱᱟ᱾ ᱛᱚᱵᱮ ᱠᱚᱭ ᱠᱮᱫ ᱠᱚᱣᱟᱹᱧ, ᱠᱚ ᱮᱢᱟᱣᱟᱫᱤᱧᱟ, ᱟᱫᱷᱟ ᱵᱳᱛᱚᱞᱤᱧ ᱧᱩ ᱠᱮᱫᱟ, ᱢᱤᱫ ᱜᱤᱞᱟᱹᱥ ᱤᱧ ᱧᱩ ᱟᱠᱟᱫ ᱛᱟᱦᱮᱸᱜᱼᱟ᱾ ᱤᱥᱠᱮ ᱵᱟᱫᱽ ᱢᱤᱫᱴᱮᱱ ᱫᱤᱠᱩᱭ ᱦᱮᱡ ᱮᱱᱟ᱾ ᱫᱤᱠᱩᱭ ᱦᱮᱡ ᱮᱱ ᱠᱷᱟᱡ ᱯᱟᱹᱣᱨᱟᱹᱭ ᱠᱚᱭᱮᱫ ᱠᱚᱣᱟ᱾ ᱪᱮᱫ ᱞᱮᱠᱟ ᱫᱤᱠᱩ ᱢᱟᱢ ᱵᱟᱲᱟᱭ ᱜᱮ, ᱟᱵᱚ ᱢᱟ ᱡᱟᱦᱟᱸᱭ ᱠᱟᱹᱴᱤᱡ ᱦᱚᱲ ᱠᱟᱱᱟ ᱵᱚᱞᱮ, ᱡᱟᱦᱟᱸᱭ ᱢᱮᱱᱟᱭ ᱠᱷᱟᱡ ᱞᱟᱹᱴᱩ ᱥᱮ ᱠᱟᱹᱴᱤᱡ, ᱩᱱᱤ ᱥᱤᱫᱷᱟᱹᱭ ᱢᱮᱛᱟᱭᱟ ᱵᱚᱞᱮ, "ᱫᱮᱱ ᱦᱮ ᱵᱷᱚᱡᱤ, ᱫᱟᱨᱩ ᱪᱷᱮ?" ᱥᱮ "ᱫᱟᱨᱩ ᱦᱮ ᱟᱯᱠᱮ ᱯᱟᱥ?" ᱱᱚᱝᱠᱟ ᱠᱚ ᱠᱩᱞᱤᱭᱟ᱾ ᱟᱨ ᱚᱱᱟ ᱦᱚᱸ ᱩᱱᱤ ᱫᱚᱠᱚ ᱪᱮᱫ ᱠᱟᱛᱮ ᱠᱩᱞᱤᱭᱮᱫᱮᱭᱟ, ᱵᱚᱞᱮ ᱫᱟᱹᱵᱤ ᱛᱩᱱᱩᱢ ᱠᱟᱛᱮ ᱮ ᱠᱩᱞᱤ ᱦᱚᱪᱚᱜ ᱠᱟᱱᱟ ᱩᱱᱤ ᱟᱭ ᱦᱚᱲ, ᱵᱚᱞᱮ "ᱦᱮ ᱵᱷᱚᱡᱤ" ᱥᱮ "ᱦᱮ ᱵᱷᱟᱵᱤ, ᱯᱟᱹᱣᱨᱟᱹ ᱢᱮᱱᱟᱜᱼᱟ ᱥᱮ ᱫᱟᱨᱩ ᱦᱮ?" ᱟᱨ ᱩᱱᱤ ᱦᱚᱸ ᱵᱚᱞᱮ ᱫᱟᱹᱵᱤ ᱛᱩᱱᱩᱢ ᱦᱚᱪᱚᱭᱮᱱᱟ ᱟᱨ ᱦᱚᱸᱭ ᱢᱮᱛᱟ ᱫᱮᱭᱟ, "ᱦᱮᱸ, ᱢᱮᱱᱟᱜ ᱜᱮᱭᱟ᱾" ᱪᱮᱫ ᱞᱮᱠᱟ ᱱᱤᱭᱟᱹ ᱦᱚᱸ ᱵᱚᱭᱦᱟ, ᱱᱟᱥᱮ ᱜᱩᱱᱟᱹᱱ ᱛᱟᱵᱚᱱᱚᱜ ᱯᱮ ᱱᱤᱭᱟᱹ ᱠᱤᱥᱟᱹ ᱵᱟᱫ ᱨᱮ᱾ ᱵᱚᱞᱮ ᱩᱱᱤ ᱫᱤᱠᱩ ᱫᱟᱹᱵᱤ ᱩᱱᱤ ᱟᱭᱳ ᱦᱚᱲ ᱛᱩᱱᱩᱢ ᱦᱚᱪᱚᱭᱮᱱᱟ ᱟᱨ ᱞᱟᱹᱭ ᱟᱫᱮᱭᱟ ᱢᱮᱱᱟᱜ ᱜᱮᱭᱟ᱾ ᱥᱮ ᱜᱩᱱᱟᱹᱱ ᱧᱚᱜᱚᱜ ᱯᱮ ᱱᱟᱥᱮᱭᱟᱜ, ᱤᱧᱟᱹᱜ ᱨᱚᱲ ᱨᱮ ᱠᱮᱯᱟᱥᱤᱴᱤ ᱵᱟᱹᱱᱩᱜ ᱛᱤᱧᱟᱹ, ᱮᱱᱦᱚᱸ ᱥᱮ ᱤᱱᱟᱹ ᱵᱟᱨ ᱵᱟᱨᱤᱧ ᱫᱚᱦᱲᱟᱭᱟ, ᱱᱟᱥᱮ ᱢᱟᱯᱷᱤᱧ ᱠᱷᱚᱡᱚᱜᱼᱟ᱾ ᱵᱚᱞᱮ ᱟᱵᱚ ᱦᱚᱲ ᱵᱚᱞᱮ ᱯᱟᱹᱣᱨᱟᱹ ᱟᱹᱠᱷᱨᱤᱧ ᱞᱟᱹᱜᱤᱫ ᱟᱵᱚ ᱤᱡᱽᱡᱚᱛ ᱵᱚᱱ ᱟᱹᱠᱷᱨᱤᱧ ᱮᱫᱟ ᱥᱚᱸᱜᱮ ᱥᱚᱸᱜᱮ ᱛᱮ᱾ ᱪᱮᱫ ᱞᱮᱠᱟᱛᱮ? ᱡᱟᱦᱟᱸᱭ ᱫᱤᱠᱩ ᱥᱮ ᱟᱭᱳ ᱦᱚᱲ ᱡᱟᱦᱟᱸᱭ ᱫᱚᱠᱟᱱ ᱟᱠᱟᱫᱟ, ᱛᱚ ᱩᱱᱤ ᱟᱢ ᱫᱟᱹᱵᱤᱢ ᱛᱩᱱᱩᱢ ᱫᱟᱲᱮᱣᱟᱭᱟ? ᱵᱟᱢ ᱛᱩᱱᱩᱢ ᱫᱟᱲᱮᱣᱟᱭᱟ᱾ ᱟᱢᱟᱜ ᱦᱤᱢᱢᱚᱛ ᱜᱮ ᱵᱟᱝ ᱯᱚᱭᱫᱟᱜ ᱛᱟᱢᱟ ᱟᱢ ᱩᱱᱤ ᱛᱩᱱᱩᱢᱮ ᱞᱟᱹᱜᱤᱫ᱾ ᱟᱨ ᱟᱢᱨᱮᱱ ᱟᱭᱳ ᱦᱚᱲ ᱠᱚ ᱛᱩᱱᱩᱢ ᱮᱫᱮᱭᱟ, ᱵᱚᱞᱮ ᱢᱮᱱᱟᱜᱼᱟ ᱯᱩᱨᱟᱹ ᱟᱢ ᱴᱷᱮᱡ, ᱫᱟᱹᱵᱤ ᱛᱩᱱᱩᱢ ᱠᱟᱛᱮᱫ᱾ ᱪᱮᱫ ᱠᱟᱱᱟ ᱱᱤᱭᱟᱹ? ᱟᱵᱚ ᱴᱷᱮᱡ ᱩᱱᱟᱹᱜ ᱨᱚᱲ ᱨᱮᱱᱟᱜ ᱥᱟᱱᱛᱷᱟ ᱵᱟᱹᱱᱩᱜᱼᱟ, ᱥᱚᱠᱛᱤ ᱵᱟᱹᱱᱩᱜᱼᱟ, ᱥᱮ ᱵᱩᱫᱽᱫᱷᱤ ᱵᱟᱹᱱᱩᱜ ᱛᱟᱵᱚᱱᱟ, ᱥᱮ ᱜᱮᱭᱟᱱ ᱵᱟᱹᱱᱩᱜ ᱛᱟᱵᱚᱱᱟ? ᱢᱟᱥᱮ ᱫᱤᱠᱩ ᱠᱩᱞᱤ ᱞᱮᱜᱟᱭᱮᱢ, ᱫᱤᱠᱩ ᱟᱭᱳ ᱦᱚᱲ ᱫᱟᱹᱵᱤ ᱛᱩᱱᱩᱢ ᱠᱟᱛᱮᱫ, ᱩᱱᱟᱹᱜ ᱦᱤᱢᱢᱚᱛ ᱜᱮ ᱵᱟᱝ ᱯᱟᱭᱫᱟ ᱟᱢᱟ, ᱩᱱᱟᱹᱜ ᱫᱟᱞᱮ ᱫᱟᱞ ᱢᱮᱭᱟ ᱟᱢ, ᱵᱚᱞᱮ ᱵᱩᱡᱷᱟᱹᱣ ᱩᱛᱟᱹᱨ ᱦᱚᱪᱚ ᱢᱮᱭᱟ ᱵᱚᱞᱮ ᱪᱮᱫ ᱞᱮᱠᱟᱱ ᱦᱚᱲ ᱠᱟᱱᱟᱞᱮ᱾ ᱟᱨ ᱟᱢ ᱢᱟ ᱵᱚᱭᱦᱟ, ᱥᱮ ᱟᱢ ᱢᱟ, ᱥᱮ ᱚᱠᱚᱭ ᱯᱟᱹᱣᱨᱟᱹ, ᱟᱭᱳ ᱦᱚᱲᱮ ᱯᱟᱹᱣᱨᱟᱹᱭ ᱟᱹᱠᱷᱨᱤᱧᱮᱫ ᱠᱟᱱ, ᱩᱱᱤ ᱫᱟᱹᱵᱤ ᱛᱩᱱᱩᱢ ᱦᱚᱪᱚᱜ ᱠᱟᱱ᱾ ᱪᱮᱫ ᱦᱮᱸ, ᱮᱱᱠᱟᱛᱮ ᱟᱵᱚ ᱦᱚᱲ ᱵᱚ ᱵᱟᱹᱲᱤᱡᱚᱜ ᱠᱟᱱᱟ᱾ ᱱᱤᱛ ᱫᱚ ᱫᱟᱹᱵᱤ ᱛᱩᱱᱩᱢ ᱠᱟᱜ ᱢᱮᱭᱟ, ᱛᱟᱭᱚᱢ ᱛᱮ ᱠᱚᱠᱮ ᱢᱮᱭᱟᱭ, ᱠᱚᱠᱮ ᱠᱟᱛᱮᱫ ᱛᱟᱭᱱᱚᱢ ᱛᱮ ᱟᱨ ᱦᱟᱱᱛᱮᱢ ᱵᱟᱰᱟᱭ ᱜᱮ ᱪᱮᱫ ᱠᱚ ᱦᱩᱭᱩᱜ ᱠᱟᱱᱟ᱾ ᱦᱮᱸ, ᱮᱱᱠᱟ ᱟᱵᱚ ᱥᱟᱱᱛᱟᱲ ᱥᱚᱢᱟᱡᱽ ᱵᱤᱪ ᱨᱮ ᱵᱚᱞᱮ ᱯᱟᱹᱣᱨᱟᱹ ᱵᱚᱱ ᱟᱹᱠᱷᱨᱤᱧᱮᱫ ᱠᱟᱱ ᱜᱮᱭᱟ, ᱵᱟᱰᱟᱭ ᱜᱮᱭᱟ, ᱟᱹᱰᱤ ᱟᱵᱚᱣᱟᱜ ᱵᱤᱡᱽᱱᱮᱥ ᱠᱟᱱ ᱜᱮᱭᱟ, ᱞᱮᱠᱤᱱ ᱟᱵᱚᱣᱟᱜ ᱤᱡᱽᱡᱚᱛ ᱦᱚᱸ ᱵᱟᱹᱲᱤᱡᱚᱜ ᱠᱟᱱᱟ᱾ ᱤᱧ ᱯᱟᱹᱣᱨᱟᱹ ᱵᱮᱱᱟᱣ ᱫᱚ ᱵᱟᱹᱧ ᱢᱟᱱᱟᱭᱮᱫ ᱯᱮᱭᱟ, ᱞᱮᱠᱤᱱ ᱚᱱᱟ ᱪᱮᱫ ᱞᱮᱠᱟ ᱯᱮ ᱟᱹᱠᱷᱨᱤᱧᱟ, ᱪᱮᱫ ᱞᱮᱠᱟ ᱯᱮ ᱟᱹᱠᱷᱨᱤᱧᱟ, ᱚᱱᱟ ᱵᱚᱞᱮ ᱥᱟᱧᱪᱟᱣ ᱞᱟᱹᱜᱤᱫ ᱞᱮᱠᱟ ᱱᱤᱭᱟᱹ ᱵᱷᱤᱰᱤᱭᱳᱧ ᱵᱮᱱᱟᱣ ᱮᱫᱟ᱾ ᱱᱟᱥᱮ ᱜᱩᱱᱟᱹᱱᱚᱜ ᱯᱮ, ᱱᱟᱥᱮ ᱦᱩᱫᱤᱥ ᱯᱮ᱾ ᱱᱤᱭᱟᱹ ᱫᱚ ᱢᱤᱫ ᱟᱛᱳ ᱨᱮᱱᱟᱜ ᱤᱭᱟᱹ ᱫᱚ ᱵᱟᱝ ᱠᱟᱱᱟ, ᱵᱤᱢᱟᱨᱤ ᱫᱚ ᱵᱟᱝ ᱠᱟᱱᱟ, ᱯᱩᱨᱟᱹ ᱥᱟᱱᱛᱟᱲ ᱦᱚᱯᱚᱱ ᱨᱮᱱᱟᱜ ᱵᱤᱢᱟᱨᱤ ᱠᱟᱱᱟ, ᱵᱚᱞᱮ ᱯᱩᱨᱟᱹ ᱫᱮᱥ ᱨᱮᱱᱟᱜ ᱵᱤᱢᱟᱨᱤ ᱠᱟᱱᱟ, ᱟᱵᱚ ᱦᱚᱲ ᱛᱟᱞᱟ ᱨᱮᱱᱟᱜ ᱵᱤᱢᱟᱨᱤ ᱠᱟᱱᱟ᱾ ᱱᱟᱥᱮ ᱱᱤᱭᱟᱹ ᱜᱩᱱᱟᱹᱱᱚᱜ ᱯᱮ, ᱱᱟᱥᱮᱭᱟᱜ ᱵᱤᱪᱟᱹᱨᱚᱜ ᱛᱟᱵᱚᱱ ᱯᱮ᱾ ᱢᱤᱫᱴᱮᱱ ᱞᱟᱦᱟᱛᱮ ᱫᱤᱠᱩᱣᱟᱜ ᱚᱲᱟᱜ ᱨᱮ ᱠᱟᱹᱢᱤᱧ ᱪᱟᱞᱟᱣᱱᱟ, ᱠᱟᱹᱢᱤ ᱠᱤᱫᱟᱹᱧ᱾ ᱛᱚᱵᱮ ᱠᱟᱹᱢᱤ ᱠᱟᱛᱮ ᱤᱧ ᱯᱚᱭᱥᱟᱧ ᱠᱚᱭᱮ ᱠᱮᱫᱮᱭᱟ, ᱢᱤᱫᱴᱮᱱ ᱛᱮ ᱟᱭᱳ ᱦᱚᱲ, ᱤᱧ ᱦᱤᱞᱤ ᱟᱫᱮᱭᱟ ᱩᱱᱤ᱾ ᱦᱤᱞᱤ ᱟᱫᱮᱭᱟᱹᱧ ᱪᱮᱫ ᱞᱮᱠᱟ, "ᱦᱮ ᱵᱷᱟᱵᱤ, ᱯᱚᱭᱥᱟ ᱫᱤᱡᱤᱭᱮ", ᱚᱱᱠᱟ ᱟᱫᱮᱭᱟᱹᱧ᱾ ᱛᱚᱵᱮ ᱩᱱᱤ ᱟᱭᱳ ᱦᱚᱲ ᱪᱮᱫ ᱢᱮᱛᱟᱣᱫᱤᱧᱟ, "ᱛᱩᱢᱦᱟᱨᱟ ᱪᱟᱪᱟ ᱵᱟᱦᱟᱨ ᱠᱷᱮᱛ ᱜᱮᱭᱟ ᱦᱮ, ᱩᱥᱠᱮ ᱯᱟᱥ ᱯᱚᱭᱥᱟ ᱦᱳᱜᱟ", ᱚᱱᱠᱟᱭ ᱢᱮᱛᱟᱣᱫᱤᱧᱟ᱾ ᱤᱧ ᱦᱤᱞᱤ ᱟᱫᱮᱭᱟ ᱟᱨ ᱩᱱᱤ ᱢᱮᱛᱟᱣᱫᱤᱧᱟ, "ᱛᱩᱢᱦᱟᱨᱟ ᱪᱟᱪᱟ ᱵᱟᱦᱟᱨ ᱠᱷᱮᱛ ᱜᱮᱭᱟ ᱦᱩᱣᱟ ᱦᱮ, ᱩᱥᱠᱮ ᱯᱟᱥ ᱯᱚᱭᱥᱟ ᱦᱮ᱾" ᱪᱮᱫ ᱱᱤᱭᱟᱹ ᱠᱟᱱᱟ ᱵᱚᱞᱮ? ᱩᱱᱤ ᱢᱮᱛᱟᱣᱫᱤᱧᱟ, ᱟᱨ ᱟᱵᱚ ᱨᱮᱦᱚᱸ ᱦᱚᱲ, ᱩᱱᱤ ᱧᱮᱞ ᱢᱮ ᱪᱮᱫ ᱞᱮᱠᱟᱭ ᱢᱮᱛᱟᱣᱫᱤᱧᱟ᱾ ᱟᱨ ᱟᱵᱚ ᱛᱟᱦᱮᱱ ᱠᱷᱟᱡ, ᱟᱵᱚ ᱟᱭᱳ ᱦᱚᱲ ᱥᱮ ᱤᱧᱟᱹᱜ ᱤᱭᱟᱹ, ᱟᱵᱚᱨᱮᱱ ᱟᱭᱳ ᱦᱚᱲ ᱦᱮᱡ ᱞᱮᱱᱠᱷᱟᱡ ᱢᱮᱱᱫᱟ, "ᱫᱤᱠᱩ ᱪᱟᱪᱟᱭ ᱦᱮᱡ ᱠᱟᱱ ᱛᱟᱭᱟ, ᱫᱤᱠᱩ ᱪᱟᱪᱟ ᱳᱭ ᱠᱩᱨᱥᱤ ᱵᱤᱞᱟᱭ ᱢᱮᱭᱟᱭ, ᱫᱩᱲᱩᱵᱼᱟ᱾" ᱤᱱᱟᱹ ᱠᱟᱱᱟ ᱵᱚᱞᱮ᱾ ᱡᱟᱦᱟᱸᱭ ᱜᱮ ᱟᱢ ᱫᱚ ᱪᱟᱪᱟ ᱪᱟᱪᱟᱣᱟᱭ ᱢᱮ, ᱟᱨ ᱟᱢ ᱫᱚ ᱵᱚᱞᱮ ᱱᱟᱥᱮᱭᱟᱜ ᱜᱩᱱᱟᱹᱱᱚᱜ ᱛᱟᱵᱚᱱ ᱯᱮ ᱵᱚᱭᱦᱟ, ᱱᱟᱥᱮᱭᱟᱜ ᱦᱩᱫᱤᱥᱚᱜ ᱯᱮ ᱛᱟᱵᱚᱱ ᱯᱮ᱾ ᱦᱮᱸ, ᱮᱱᱠᱟ ᱛᱮᱜᱮ ᱟᱵᱚᱣᱟᱜ ᱥᱟᱱᱛᱟᱲ ᱥᱚᱢᱟᱡᱽ ᱛᱟᱭᱱᱚᱢ ᱪᱟᱵᱟᱣ ᱟᱠᱟᱱ ᱛᱟᱵᱚᱱᱟ᱾ ᱱᱟᱥᱮᱭᱟᱜ ᱨᱚᱲ ᱵᱟᱹᱲᱤᱡ ᱠᱮᱫ ᱠᱷᱟᱡ ᱤᱧ ᱢᱟᱯᱷᱤᱧ ᱠᱷᱚᱡᱚᱜᱼᱟ, ᱞᱮᱠᱤᱱ ᱠᱟᱛᱷᱟ ᱱᱤᱭᱟᱹ ᱥᱟᱹᱦᱤ ᱜᱮᱭᱟ᱾ ᱱᱤᱭᱟᱹ ᱵᱚᱭᱦᱟ ᱢᱤᱫ ᱟᱛᱳ ᱨᱮᱱᱟᱜ ᱫᱚ ᱵᱟᱝ ᱠᱟᱱᱟ, ᱯᱩᱨᱟᱹ ᱥᱟᱱᱛᱟᱲ ᱥᱚᱢᱟᱡᱽ ᱨᱮᱱᱟᱜ ᱵᱤᱢᱟᱨᱤ ᱠᱟᱱ ᱛᱟᱵᱚᱱᱟ᱾ ᱱᱟᱥᱮᱭᱟᱜ ᱦᱩᱫᱤᱥᱚᱜ ᱯᱮ, ᱱᱟᱥᱮᱭᱟᱜ ᱜᱩᱱᱟᱹᱱᱚᱜ ᱯᱮ᱾ ᱡᱚᱦᱟᱨ ᱜᱮ᱾ ᱥᱚᱨᱤ, ᱪᱟᱞᱟᱜ ᱪᱟᱞᱟᱜ ᱢᱤᱫᱴᱮᱡ ᱠᱟᱛᱷᱟᱧ ᱢᱮᱱᱟ, ᱵᱚᱞᱮ ᱱᱤᱭᱟᱹ ᱤᱭᱩᱴᱩᱵᱽ ᱪᱮᱱᱮᱞ ᱥᱟᱵᱥᱠᱨᱟᱭᱤᱵᱽ, ᱞᱟᱭᱤᱠ ᱟᱞᱚᱯᱮ ᱦᱤᱲᱤᱧᱟ ᱟᱨ ᱱᱤᱭᱟᱹ ᱥᱮᱭᱟᱨ ᱟᱞᱚᱯᱮ ᱦᱤᱲᱤᱧᱟ, ᱟᱨᱦᱚᱸ ᱯᱷᱮᱞᱟᱣ ᱛᱟᱵᱚᱱ ᱯᱮ, ᱛᱚᱵᱮ ᱟᱹᱱᱤᱡ ᱜᱮ ᱟᱨ ᱠᱚ ᱵᱷᱤᱰᱤᱭᱳ ᱱᱟᱣᱟ ᱱᱟᱣᱟᱧ ᱵᱮᱱᱟᱣ ᱫᱟᱲᱮᱭᱟᱜᱼᱟ ᱟᱯᱮ ᱠᱚ ᱛᱟᱞᱟ ᱵᱤᱪ ᱨᱮ᱾ ᱡᱚᱦᱟᱨ ᱜᱮ᱾